ᱠᱚᱲᱟ ᱠᱩᱲᱤ ᱵᱚ ᱠᱩᱞᱤ ᱠᱚᱣᱟ, ᱟᱫᱚ ᱵᱟᱲᱟᱭᱟᱠᱚ ᱪᱮ ᱵᱟᱝ ᱱᱚᱰᱮ ᱟᱠᱚ ᱪᱮᱫᱟᱜ ᱠᱚ ᱦᱮᱡ ᱟᱠᱟᱱᱟ, ᱪᱮᱫ ᱞᱟᱹᱜᱤᱫ ᱠᱚ ᱦᱮᱡ ᱟᱠᱟᱱᱟ᱾ ᱫᱮᱞᱟ ᱵᱚᱱ ᱱᱚᱣᱟ ᱵᱷᱤᱛᱤᱨ ᱥᱮᱫ ᱵᱚ ᱪᱟᱞᱟᱜᱼᱟ ᱟᱨ ᱠᱩᱞᱤ ᱠᱚᱣᱟ ᱵᱚ ᱛᱤᱱᱟᱹᱜ ᱜᱟᱱ ᱠᱚᱲᱟ ᱠᱩᱲᱤ᱾ ᱟᱪᱪᱷᱟ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱦᱮᱡ ᱟᱠᱟᱱᱟᱞᱤᱧ, ᱠᱤᱧᱡᱷᱤᱨ ᱫᱤᱥᱚᱢ ᱢᱟᱹᱬᱤᱜᱤᱨᱤ ᱟᱹᱛᱩ ᱠᱷᱚᱱ ᱞᱤᱧ ᱦᱮᱡ ᱟᱠᱟᱱᱟ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ? ᱱᱚᱣᱟ ᱢᱟᱦᱚᱞ ᱠᱤᱧᱡᱷᱤᱨ ᱫᱤᱥᱚᱢ ᱨᱮ ᱟᱹᱰᱤ ᱛᱮᱫ ᱛᱮᱦᱮᱧ ᱡᱟᱦᱟᱸ ᱞᱮᱠᱟ ᱯᱷᱩᱞᱳ ᱡᱷᱟᱱᱚ ᱛᱮᱠᱚ ᱠᱩᱲᱤᱭᱟᱱ ᱛᱮ ᱛᱮᱦᱮᱧ ᱟᱵᱚᱣᱟᱜ ᱦᱩᱞ ᱠᱚ ᱵᱮᱱᱟᱣ ᱞᱮᱜᱼᱟ, ᱛᱮᱦᱮᱧ ᱚᱱᱟ ᱦᱩᱞ ᱫᱚ ᱱᱚᱣᱟ ᱡᱟᱭᱜᱟ ᱨᱮ ᱠᱤᱧᱡᱷᱤᱨ ᱫᱤᱥᱚᱢ ᱨᱮ ᱛᱮᱦᱮᱧ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱵᱚ ᱵᱟᱲᱟᱭᱟ ᱫᱚ ᱟᱵᱚ ᱛᱤᱱᱟᱹᱜ ᱜᱟᱱ ᱠᱚᱲᱟ ᱠᱩᱲᱤ ᱠᱚ ᱦᱮᱡ ᱟᱠᱟᱱᱟ, ᱩᱱᱠᱩ ᱵᱚ ᱠᱩᱞᱤ ᱠᱚᱣᱟ᱾ ᱟᱫᱚ ᱵᱟᱲᱟᱭᱟᱠᱚ ᱪᱮ ᱵᱟᱝᱜᱮ ᱟᱠᱚ ᱪᱮᱫᱟᱜ ᱠᱚ ᱦᱮᱡ ᱟᱠᱟᱱᱟ ᱢᱮᱱᱛᱮ, ᱪᱮᱫ ᱠᱷᱟᱹᱛᱤᱨ ᱠᱚ ᱦᱮᱡ ᱟᱠᱟᱱᱟ ᱢᱮᱱᱛᱮ, ᱩᱱᱠᱩ ᱥᱟᱞᱟᱜ ᱦᱚᱸᱵᱚ ᱨᱚᱯᱚᱲᱟ᱾ ᱱᱚᱰᱮ ᱡᱟᱦᱟᱸ ᱵᱚ ᱛᱤᱸᱜᱩ ᱟᱠᱟᱱᱟ, ᱱᱚᱣᱟ ᱠᱮᱣᱡᱷᱚᱨ ᱨᱮᱱᱟᱝ ᱨᱟᱞᱤ, ᱡᱟᱦᱟᱸ ᱫᱚ ᱦᱩᱞ ᱢᱟᱦᱟ ᱨᱮ ᱦᱩᱞ ᱢᱮᱱᱛᱮ ᱠᱚ ᱞᱟᱹᱭ ᱞᱮᱜᱼᱟ, ᱟᱨ ᱚᱱᱟ ᱤᱫᱤ ᱠᱟᱛᱮᱫ ᱜᱮ ᱨᱟᱞᱤ ᱦᱩᱭᱩᱜ ᱠᱟᱱᱟ᱾ ᱛᱚ ᱱᱚᱰᱮ ᱦᱚᱲ ᱵᱚ ᱠᱩᱞᱤ ᱠᱚᱣᱟ, ᱡᱟᱦᱟᱸᱭ ᱠᱚ ᱛᱟᱲᱟᱢ ᱟᱠᱟᱫ ᱨᱟᱞᱤ ᱨᱮ, ᱩᱱᱠᱩ ᱵᱚ ᱠᱩᱞᱤ ᱠᱚᱣᱟ ᱫᱚ ᱱᱚᱰᱮ ᱪᱮᱫ ᱞᱟᱹᱜᱤᱫ ᱠᱚ ᱛᱟᱲᱟᱢ ᱟᱠᱟᱫᱼᱟ, ᱮᱠᱪᱩᱭᱮᱞᱤ ᱨᱮ ᱵᱟᱲᱟᱭᱟᱠᱚ ᱪᱮ ᱮᱠᱷᱮᱱᱟᱜ ᱠᱚ ᱛᱟᱲᱟᱢ ᱟᱠᱟᱫ ᱢᱮᱱᱛᱮ᱾ ᱛᱤᱱᱟᱹᱜ ᱜᱟᱱ ᱠᱩᱲᱤ ᱦᱚᱸ ᱵᱚ ᱠᱩᱞᱤ ᱠᱚᱣᱟ ᱟᱨ ᱠᱚᱲᱟ ᱠᱚᱦᱚᱸ ᱵᱚ ᱠᱩᱞᱤ ᱠᱚᱣᱟ ᱫᱚ ᱱᱚᱰᱮ ᱪᱮᱫ ᱞᱟᱹᱜᱤᱫ ᱠᱚ ᱛᱟᱲᱟᱢ ᱟᱠᱟᱫ ᱢᱮᱱᱛᱮ᱾ ᱟᱪᱪᱷᱟ, ᱱᱚᱰᱮ ᱚᱠᱟ ᱠᱷᱚᱱ ᱵᱤᱱ ᱦᱮᱡ ᱟᱠᱟᱱᱟ? ᱵᱚᱨᱫᱷᱚᱱᱟ᱾ ᱟᱪᱪᱷᱟ, ᱱᱚᱰᱮ ᱪᱮᱫ ᱞᱟᱹᱜᱤᱫ ᱯᱮ ᱨᱟᱞᱤᱭᱮᱫᱼᱟ, ᱵᱟᱲᱟᱭ ᱵᱤᱱ? ᱦᱮᱸ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱝ᱾ ᱟᱹᱰᱤ ᱟᱹᱰᱤ ᱥᱟᱨᱦᱟᱣ᱾ ᱱᱩᱠᱤᱱ ᱵᱟᱹᱠᱤᱱ ᱵᱟᱲᱟᱭᱟ ᱫᱚ ᱪᱮᱫ ᱞᱟᱹᱜᱤᱫ ᱠᱤᱱ, ᱢᱟᱱᱮ ᱱᱚᱰᱮ ᱠᱤᱱ ᱛᱟᱲᱟᱢ ᱟᱠᱟᱫ ᱢᱮᱱ ᱠᱟᱛᱮ᱾ ᱟᱪᱪᱷᱟ, ᱱᱩᱠᱤᱱ ᱵᱚ ᱠᱮᱡᱤ ᱴᱩ ᱯᱤᱡᱤ ᱥᱟᱱᱛᱟᱲᱤ ᱚᱞ ᱪᱤᱠᱤ ᱛᱮ ᱞᱟᱹᱜᱩ ᱢᱮᱱᱛᱮ ᱡᱟᱦᱟᱸ ᱠᱤᱱ ᱚᱞ ᱟᱠᱟᱫ᱾ ᱟᱪᱪᱷᱟ, ᱱᱚᱰᱮ ᱚᱠᱟ ᱠᱷᱚᱱ ᱵᱤᱱ ᱦᱮᱡ ᱟᱠᱟᱱᱟ ᱟᱹᱵᱤᱱ? ᱵᱚᱨᱫᱷᱚᱱᱟ᱾ ᱵᱚᱨᱫᱷᱚᱱᱟ ᱠᱷᱚᱱ? ᱦᱳᱭ᱾ ᱟᱪᱪᱷᱟ, ᱱᱚᱰᱮ ᱪᱮᱫ ᱞᱟᱹᱜᱤᱫ ᱵᱤᱱ ᱨᱟᱞᱤᱭᱮᱫᱼᱟ, ᱵᱟᱲᱟᱭᱟ ᱵᱤᱱ ᱥᱮ ᱵᱟᱝ? ᱟᱵᱚ ᱥᱟᱱᱛᱟᱲ ᱥᱚᱢᱟᱡᱽ ᱨᱮᱭᱟᱜ ᱩᱱᱟᱹᱜ ᱴᱷᱤᱠᱟᱹ ᱢᱟ ᱱᱟᱦᱟᱜ ᱵᱟᱹᱞᱤᱧ ᱵᱟᱲᱟᱭ ᱟᱠᱟᱫᱼᱟ᱾ ᱟᱹᱰᱤ ᱟᱹᱰᱤ ᱥᱟᱨᱦᱟᱣ, ᱟᱹᱰᱤ ᱰᱤᱴᱮᱞᱥ ᱵᱟᱹᱠᱤᱱ ᱵᱟᱲᱟᱭ ᱟᱠᱟᱫ ᱠᱤᱱ ᱞᱟᱹᱭ ᱠᱮᱫᱼᱟ᱾ ᱛᱚ ᱛᱤᱱᱟᱹᱜ ᱜᱟᱱ ᱠᱚᱲᱟ ᱦᱚᱸᱵᱚ ᱠᱩᱞᱤ ᱠᱚᱣᱟ, ᱟᱫᱚ ᱱᱚᱰᱮ ᱪᱮᱫᱟᱜ ᱠᱚ ᱦᱮᱡ ᱟᱠᱟᱱᱟ ᱟᱨ ᱪᱮᱫᱟᱜ ᱠᱚ ᱛᱟᱲᱟᱢ ᱟᱠᱟᱫᱼᱟ, ᱠᱩᱞᱤ ᱠᱚᱣᱟ ᱵᱚ᱾ ᱫᱮᱞᱟ ᱵᱚ ᱛᱚᱵᱮ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ? ᱠᱩᱢᱰᱷᱟᱹᱱᱟᱹᱱᱤ᱾ ᱠᱩᱢᱰᱷᱟᱹᱱᱟᱹᱱᱤ ᱠᱷᱚᱱ? ᱦᱳᱭ᱾ ᱪᱮᱫ ᱞᱟᱹᱜᱤᱫ ᱵᱤᱱ ᱛᱟᱲᱟᱢ ᱟᱠᱟᱫ ᱱᱚᱰᱮ, ᱵᱟᱲᱟᱭ ᱵᱤᱱ? ᱦᱮᱸ, ᱱᱚᱣᱟ ᱨᱟᱞᱤ ᱵᱟᱠᱷᱨᱟ ᱜᱮ᱾ ᱪᱮᱫ ᱨᱟᱞᱤ ᱦᱩᱭᱩᱜ ᱠᱟᱱᱟ? ᱟᱵᱚ ᱥᱟᱱᱛᱟᱲ ᱠᱚ ᱵᱟᱠᱷᱨᱟ᱾ ᱪᱮᱫ? ᱦᱮᱸ? ᱪᱮᱫ ᱱᱟᱦᱟᱜ ᱫᱟᱹᱵᱤ ᱢᱮᱱᱟᱜᱼᱟ? ᱫᱟᱹᱵᱤ ᱫᱚ ᱱᱚᱣᱟ ᱟᱵᱚ ᱪᱮᱫ ᱱᱟᱦᱟᱜ ᱩᱱᱟᱹᱜ ᱫᱚ ᱵᱟᱹᱞᱤᱧ ᱩᱭᱦᱟᱹᱨ᱾ ᱟᱹᱰᱤ ᱟᱹᱰᱤ ᱥᱟᱨᱦᱟᱣ, ᱵᱟᱹᱠᱤᱱ ᱵᱟᱲᱟᱭᱟ ᱱᱩᱠᱤᱱ ᱩᱱᱟᱹᱜ ᱰᱤᱴᱮᱞ᱾ ᱟᱨᱦᱚᱸ ᱵᱚ ᱠᱩᱞᱤ ᱠᱚᱣᱟ ᱠᱚᱲᱟ ᱠᱚ, ᱱᱟᱭ ᱢᱤᱫᱴᱟᱝ ᱠᱚᱲᱟᱭ ᱥᱟᱵ ᱟᱠᱟᱫ᱾ ᱟᱪᱪᱷᱟ, ᱚᱠᱟ ᱠᱷᱚᱱᱮᱢ ᱦᱮᱡ ᱟᱠᱟᱱᱟ? ᱰᱩᱢᱩᱨᱰᱤᱦᱟᱹ᱾ ᱦᱮᱸ? ᱰᱩᱢᱩᱨᱰᱤᱦᱟᱹ᱾ ᱰᱩᱢᱩᱨᱰᱤᱦᱟᱹ ᱠᱷᱚᱱ? ᱦᱳᱭ᱾ ᱟᱪᱪᱷᱟ, ᱪᱮᱫ ᱞᱟᱹᱜᱤᱫ ᱱᱚᱰᱮ ᱨᱟᱞᱤ ᱦᱩᱭᱩᱜ ᱠᱟᱱᱟ, ᱵᱟᱲᱟᱭᱟᱢ? ᱱᱚᱣᱟ ᱫᱚ ᱢᱤᱫᱴᱤᱡ ᱥᱟᱱᱛᱟᱲ ᱥᱚᱢᱟᱡᱽ ᱨᱮᱱᱟᱜ ᱦᱩᱭᱩᱜ ᱠᱟᱱᱟ᱾ ᱟᱫᱚ ᱥᱟᱱᱛᱟᱲ ᱥᱚᱢᱟᱡᱽ ᱨᱮᱱᱟᱜ ᱪᱮᱫ ᱦᱩᱭᱩᱜ ᱠᱟᱱᱟ? ᱱᱚᱣᱟ ᱢᱤᱫᱴᱤᱡ ᱨᱟᱞᱤ ᱪᱮᱫ ᱠᱚ ᱫᱟᱹᱵᱤ ᱟᱠᱟᱫᱼᱟ᱾ ᱟᱪᱪᱷᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱟᱹᱰᱤ ᱥᱟᱨᱦᱟᱣ, ᱠᱤᱱᱛᱩ ᱟᱹᱰᱤ ᱜᱟᱱ ᱵᱟᱭ ᱞᱟᱹᱭ ᱫᱟᱲᱮᱭᱟᱜ ᱠᱟᱱᱟ ᱡᱟᱦᱟᱸ ᱤᱫᱤ ᱠᱟᱛᱮ᱾ ᱟᱨᱦᱚᱸ ᱛᱤᱱᱟᱹᱜ ᱜᱟᱱ ᱠᱚᱲᱟ ᱵᱚ ᱠᱩᱞᱤ ᱠᱚᱣᱟ᱾ ᱛᱚ ᱮᱠᱪᱩᱭᱮᱞᱤ ᱨᱮ ᱵᱟᱲᱟᱭᱟᱠᱚ ᱪᱮ ᱠᱷᱟᱹᱞᱤ ᱱᱚᱰᱮ ᱥᱤᱨᱤᱭᱟᱞ ᱠᱚ ᱞᱟᱜᱟᱣ ᱟᱠᱟᱱᱟ, ᱱᱚᱣᱟ ᱵᱚ ᱵᱟᱲᱟᱭᱟ ᱟᱵᱚ᱾ ᱱᱚᱣᱟ ᱵᱷᱤᱰᱤᱭᱳ ᱢᱟᱫᱽᱫᱷᱚᱢ ᱛᱮᱫᱚ ᱪᱮᱫᱟᱜ ᱠᱚ ᱛᱟᱲᱟᱢ ᱟᱠᱟᱫ ᱢᱮᱱ ᱠᱟᱛᱮ᱾ ᱟᱪᱪᱷᱟ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ ᱟᱹᱵᱤᱱ? ᱵᱚᱨᱫᱷᱚᱱᱟ᱾ ᱵᱚᱨᱫᱷᱚᱱᱟ ᱠᱷᱚᱱ? ᱦᱳᱭ᱾ ᱟᱪᱪᱷᱟ, ᱪᱮᱫ ᱞᱟᱹᱜᱤᱫ ᱱᱚᱰᱮ ᱯᱮ ᱛᱟᱲᱟᱢ ᱟᱠᱟᱫ, ᱞᱟᱹᱭ ᱫᱟᱲᱮᱭᱟᱜ ᱵᱤᱱ? ᱟᱨ ᱟᱵᱚ ᱱᱚᱣᱟ ᱥᱚᱨᱠᱟᱨ, ᱟᱵᱚ ᱚᱞ ᱪᱤᱠᱤ ᱟᱨ ᱫᱷᱚᱨᱚᱢ ᱞᱟᱹᱜᱤᱫ ᱛᱩᱯᱩᱫ ᱞᱟᱹᱜᱤᱫ ᱠᱚ ᱛᱟᱲᱟᱢ ᱟᱠᱟᱫ᱾ ᱚᱞ ᱪᱤᱠᱤ ᱟᱨ ᱫᱷᱚᱨᱚᱢ ᱞᱟᱹᱜᱤᱫ ᱠᱤᱱ ᱞᱟᱹᱭ ᱠᱮᱜᱼᱟ ᱜᱚᱢᱠᱮ ᱛᱟᱹᱠᱤᱱ᱾ ᱟᱨᱦᱚᱸ ᱵᱚ ᱠᱩᱞᱤ ᱠᱤᱱᱟ, ᱱᱩᱠᱤᱱ ᱵᱚ ᱠᱩᱞᱤ ᱠᱤᱱᱟ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱰᱷᱚᱸᱜᱟᱪᱩᱣᱟᱹ ᱠᱷᱚᱱ ᱞᱤᱧ ᱦᱮᱡ ᱟᱠᱟᱱᱟ᱾ ᱰᱷᱚᱸᱜᱟᱪᱩᱣᱟᱹ ᱟᱱᱫᱚᱯᱩᱨ ᱠᱷᱚᱱ? ᱟଜ୍ଞᱟ, ᱦᱟᱴᱩᱲᱤ ᱵᱞᱚᱠ᱾ ᱟᱪᱪᱷᱟ, ᱱᱚᱰᱮ ᱪᱮᱫ ᱞᱟᱹᱜᱤᱫ ᱯᱮ ᱨᱟᱞᱤᱭᱮᱜᱼᱟ, ᱵᱟᱲᱮ ᱞᱟᱹᱭ ᱫᱟᱲᱮᱭᱟᱜᱼᱟ? ᱨᱟᱞᱤ ᱫᱚ ᱛᱮᱦᱮᱧ ᱦᱩᱭᱩᱜ ᱠᱟᱱᱟ ᱦᱩᱞ ᱢᱟᱦᱟ᱾ ᱚᱱᱟ ᱤᱫᱤ ᱠᱟᱛᱮ ᱛᱮᱦᱮᱧ ᱟᱹᱰᱤᱜᱟᱱ ᱫᱟᱹᱵᱤ ᱵᱚ ᱫᱚᱦᱚ ᱟᱠᱟᱫᱼᱟ᱾ ᱟᱵᱚᱣᱟᱜ ᱡᱟᱦᱟᱸ ᱞᱮᱠᱟ ᱦᱩᱭᱩᱜ ᱠᱟᱱᱟ, ᱟᱵᱚᱨᱮᱱ ᱜᱤᱫᱽᱨᱟᱹ ᱠᱚ ᱠᱮᱡᱤ ᱠᱷᱚᱱᱟᱜ ᱯᱤᱡᱤ ᱫᱷᱟᱹᱵᱤᱡ ᱚᱞ ᱪᱤᱠᱤ ᱛᱮᱠᱚ ᱚᱞ ᱫᱟᱲᱮᱭᱟᱜ ᱢᱟ᱾ ᱟᱨ ᱦᱩᱭᱩᱜ ᱠᱟᱱᱟ, ᱟᱵᱚᱨᱮᱱ ᱚᱞ ᱪᱤᱠᱤ ᱢᱟᱪᱮᱫ ᱠᱚ ᱡᱟᱦᱟᱸ ᱠᱚ ᱵᱟᱦᱟᱞ ᱟᱠᱟᱫ ᱠᱚᱣᱟ, ᱩᱱᱠᱩ ᱠᱚᱦᱚᱸ ᱵᱟᱠᱚ ᱨᱮᱜᱩᱞᱟᱨᱮᱫ ᱠᱚᱣᱟ, ᱩᱱᱠᱩ ᱠᱚᱠᱚ ᱨᱮᱜᱩᱞᱟᱨ ᱠᱚᱢᱟ᱾ ᱟᱨ ᱟᱵᱚᱣᱟᱜ ᱥᱟᱨᱱᱟ ᱫᱷᱚᱨᱚᱢ, ᱚᱱᱠᱟᱱᱟᱜ ᱟᱹᱰᱤᱜᱟᱱ ᱫᱟᱹᱵᱤ ᱤᱫᱤ ᱠᱟᱛᱮ ᱛᱮᱦᱮᱧ ᱟᱵᱚ ᱱᱚᱣᱟ ᱢᱤᱪᱷᱤᱞ ᱵᱚ ᱫᱚᱦᱚ ᱟᱠᱟᱫᱼᱟ᱾ ᱟᱪᱪᱷᱟ᱾ ᱟᱨ ᱡᱚᱛᱚ ᱦᱚᱲᱟᱜ ᱟᱸᱥ ᱛᱟᱦᱮᱱ ᱠᱟᱱᱟ, ᱥᱚᱨᱠᱟᱨ ᱟᱵᱚᱣᱟᱜ ᱱᱚᱣᱟ ᱫᱟᱹᱵᱤ ᱠᱚ ᱡᱚᱛᱚᱭ ᱢᱟᱱᱟᱣᱟ᱾ ᱟᱨ ᱟᱵᱚᱣᱟᱜ ᱦᱚᱠ ᱚᱫᱷᱤᱠᱟᱨ ᱠᱷᱚᱱ ᱟᱵᱚ, ᱢᱟᱱᱮ, ᱦᱚᱠ ᱚᱫᱷᱤᱠᱟᱨ ᱵᱚ ᱧᱟᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱟᱨᱦᱚᱸ ᱵᱚ ᱠᱩᱞᱤ ᱠᱚᱣᱟ ᱱᱤᱛᱚᱜ ᱫᱚ ᱱᱚᱰᱮ ᱪᱮᱫ ᱞᱟᱹᱜᱤᱫ ᱠᱚ ᱦᱮᱡ ᱟᱠᱟᱱᱟ ᱟᱨ ᱪᱮᱫ ᱞᱟᱹᱜᱤᱫ ᱠᱚ ᱛᱟᱲᱟᱢ ᱟᱠᱟᱫ ᱢᱮᱱ ᱠᱟᱛᱮ ᱠᱩᱞᱤ ᱤᱫᱤ ᱠᱚᱣᱟ ᱵᱚ, ᱛᱚᱸᱜᱮ ᱤᱫᱤ, ᱢᱟᱱᱮ ᱧᱮᱞ ᱤᱫᱤᱭᱟᱵᱚ ᱫᱮᱞᱟ ᱵᱚ᱾ ᱱᱤᱛ ᱡᱟᱦᱟᱸ ᱨᱮ ᱫᱚ ᱱᱚᱣᱟ ᱨᱟᱞᱤ ᱡᱟᱦᱟᱸ ᱫᱚ 2 ᱠᱤᱞᱳᱢᱤᱴᱟᱨ ᱜᱟᱱ ᱥᱟᱺᱜᱤᱧ ᱢᱮᱱᱟᱜ ᱟᱠᱟᱫ ᱟᱨ ᱱᱚᱰᱮ ᱜᱮ ᱱᱤᱛ ᱢᱮᱱᱟᱜ ᱟᱠᱟᱫ ᱵᱚᱣᱟ ᱱᱚᱣᱟ ᱨᱟᱞᱤ ᱵᱷᱤᱛᱤᱨ ᱨᱮ ᱡᱟᱦᱟᱸ ᱫᱚ ᱛᱟᱭᱱᱚᱢ ᱥᱮᱫ ᱨᱮ ᱢᱮᱱᱟᱜ ᱟᱠᱟᱫ ᱵᱚᱣᱟ᱾ ᱟᱨ ᱱᱚᱣᱟ ᱛᱟᱭᱱᱚᱢ ᱥᱮᱫ ᱨᱮᱵᱚ ᱠᱩᱞᱤ ᱠᱚᱣᱟ ᱦᱚᱲ ᱠᱚ ᱮᱠᱪᱩᱭᱮᱞᱤ ᱨᱮ ᱪᱮᱫ ᱞᱟᱹᱜᱤᱫ ᱠᱚ ᱦᱮᱡ ᱟᱠᱟᱱᱟ, ᱵᱟᱲᱟᱭ ᱟᱠᱟᱫ ᱠᱚ ᱪᱮ ᱵᱟᱝ ᱜᱮ ᱢᱮᱱ ᱠᱟᱛᱮ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ? ᱫᱷᱤᱨᱤᱵᱮᱲᱟ᱾ ᱫᱷᱤᱨᱤᱵᱮᱲᱟ ᱠᱷᱚᱱ? ᱦᱮᱸ᱾ ᱪᱮᱫ ᱞᱟᱹᱜᱤᱫ ᱵᱤᱱ ᱦᱮᱡ ᱟᱠᱟᱱᱟ? ᱟᱵᱚ ᱥᱟᱱᱛᱟᱲ ᱤᱭᱟᱹ ᱨᱮ ᱤᱭᱟᱹ ᱤᱫᱤ ᱞᱟᱹᱜᱤᱫ᱾ ᱦᱮᱸ, ᱦᱮᱸ᱾ ᱥᱟᱱᱛᱟᱲ ᱫᱷᱚᱨᱚᱢ ᱨᱮ ᱟᱵᱚ ᱚᱞ ᱛᱟᱵᱚ, ᱚᱱᱟ ᱧᱟᱢ ᱢᱟᱭ ᱢᱮᱱᱛᱮ ᱟᱵᱚ ᱤᱭᱟᱹ ᱨᱮ᱾ ᱟᱪᱪᱷᱟ, ᱟᱹᱰᱤ ᱟᱹᱰᱤ ᱥᱟᱨᱦᱟᱣ, ᱱᱩᱠᱤᱱ ᱠᱤᱱ ᱵᱟᱲᱟᱭ ᱜᱮᱭᱟ᱾ ᱟᱪᱪᱷᱟ, ᱠᱩᱞᱤ ᱠᱚᱣᱟ ᱵᱚᱱ ᱱᱩᱠᱩ ᱠᱚᱲᱟ ᱠᱚ ᱛᱟᱲᱟᱢ ᱟᱠᱟᱫ, ᱚᱠᱟ ᱠᱷᱚᱱ ᱵᱤᱱ ᱦᱮᱡ ᱟᱠᱟᱱᱟ? ᱡᱩᱣᱟᱹᱨᱤᱜᱚᱰᱟ᱾ ᱡᱩᱣᱟᱹᱨᱤᱜᱚᱰᱟ ᱠᱷᱚᱱ? ᱦᱳᱭ᱾ ᱪᱮᱫ ᱞᱟᱹᱜᱤᱫ ᱵᱤᱱ ᱦᱮᱡ ᱟᱠᱟᱱᱟ, ᱵᱟᱲᱟᱭᱟ ᱵᱤᱱ? ᱵᱟᱲᱟᱭ ᱟᱠᱟᱫ ᱞᱤᱧ᱾ ᱪᱮᱫ ᱞᱟᱹᱜᱤᱫ? ᱢᱟᱱᱮ ᱟᱵᱚᱣᱟᱜ ᱚᱞ ᱪᱤᱠᱤ ᱵᱷᱟᱥᱟ ᱡᱟᱦᱟᱸ ᱠᱮᱡᱤ ᱠᱷᱚᱱᱟᱜ ᱯᱤᱡᱤ ᱯᱚᱨᱡᱚᱱᱛᱚ ᱢᱟᱱᱮ ᱞᱟᱹᱜᱩ ᱢᱟ ᱢᱮᱱᱛᱮ ᱵᱚᱱ ᱤᱱᱟᱹᱜ ᱜᱮᱞᱤᱧ ᱨᱟᱞᱤᱭᱟ᱾ ᱟᱹᱰᱤ ᱟᱹᱰᱤ ᱥᱟᱨᱦᱟᱣ᱾ ᱵᱟᱲᱟᱭ ᱟᱠᱟᱫ ᱠᱤᱱ ᱫᱚ ᱠᱮᱡᱤ ᱠᱷᱚᱱ ᱯᱤᱡᱤ ᱫᱷᱟᱹᱵᱤᱡ ᱵᱚ ᱚᱞᱚᱜ ᱢᱟ ᱢᱮᱱ ᱠᱟᱛᱮ᱾ ᱡᱟᱦᱟᱸ ᱱᱚᱰᱮ ᱯᱮ ᱧᱮᱞ ᱫᱟᱲᱮᱭᱟᱠᱚ ᱠᱟᱱᱟ, ᱱᱩᱠᱩ ᱡᱟᱫᱚᱵ ᱜᱚᱢᱠᱮ ᱛᱟᱹᱠᱤᱱ ᱦᱚᱸ ᱢᱮᱱᱟᱜ ᱟᱠᱟᱫ ᱠᱤᱱᱟ ᱱᱚᱰᱮ, ᱱᱟᱨᱟ ᱠᱤᱱ ᱞᱟᱜᱟᱣᱮᱫᱼᱟ, ᱟᱹᱠᱤᱱ ᱥᱟᱞᱟᱜ ᱜᱟᱯᱟᱞᱢᱟᱨᱟᱣ ᱞᱟᱹᱜᱤᱫ ᱵᱚᱱ ᱪᱮᱥᱴᱟᱭᱟ᱾ ᱟᱪᱪᱷᱟ ᱜᱚᱢᱠᱮ, ᱪᱮᱫ ᱱᱚᱰᱮ ᱫᱚ? ᱦᱮᱸ? ᱪᱮᱫ ᱱᱚᱝᱠᱟ ᱪᱟᱹᱞᱩ ᱟᱠᱟᱱᱟ, ᱱᱟᱨᱟ ᱯᱮ ᱞᱟᱜᱟᱣᱮᱫᱼᱟ? ᱱᱟᱨᱟ ᱫᱚ ᱱᱚᱣᱟ ᱠᱷᱟᱹᱛᱤᱨ ᱞᱮ ᱱᱟᱨᱟᱭᱮᱫᱼᱟ, ᱥᱚᱨᱠᱟᱨ ᱱᱤᱛᱚᱜ ᱫᱷᱟᱹᱵᱤᱡ ᱟᱵᱚ ᱡᱟᱦᱟᱱᱟᱜ ᱟᱹᱭᱫᱟᱹᱨᱤ ᱠᱚ ᱵᱟᱭ ᱮᱢ ᱟᱠᱟᱫ ᱵᱚᱱᱟ, ᱟᱵᱚ ᱟᱹᱫᱤᱵᱟᱹᱥᱤ ᱠᱚᱣᱟᱜ, ᱚᱱᱟ ᱥᱟᱶ ᱥᱟᱶᱛᱮ ᱥᱟᱱᱛᱟᱲ ᱠᱚᱣᱟᱜ, ᱚᱱᱟ ᱫᱟᱹᱵᱤ ᱛᱮᱦᱮᱧ ᱥᱟᱱᱛᱤᱯᱩᱨᱱᱚ ᱵᱷᱟᱵᱮ ᱨᱮ ᱢᱤᱪᱷᱤᱞ ᱠᱟᱛᱮ ᱞᱮ ᱠᱚᱭᱮ ᱠᱟᱱᱟ᱾ ᱟᱨ ᱱᱚᱛᱮ ᱞᱮ ᱥᱚᱨᱠᱟᱨ ᱞᱮ ᱪᱮᱛᱟᱣ ᱠᱟᱭ ᱠᱟᱱᱟ, ᱱᱚᱣᱟ ᱛᱮ ᱥᱟᱱᱛᱤᱯᱩᱨᱱᱚ ᱵᱷᱟᱵᱽ ᱨᱮ ᱡᱩᱫᱤ ᱵᱟᱢ ᱮᱢᱟ ᱞᱮ ᱠᱟᱱᱟ, ᱫᱟᱨᱟᱭ ᱠᱟᱱ ᱫᱤᱱ ᱫᱚ, ᱛᱮᱦᱮᱧ ᱫᱚ ᱱᱟᱯᱟᱭ ᱛᱮᱞᱮ ᱦᱮᱡ ᱟᱠᱟᱱ ᱫᱚ, ᱦᱚᱨᱚᱜ ᱵᱟᱸᱫᱮ ᱠᱟᱛᱮ ᱱᱟᱯᱟᱭ ᱛᱮ ᱠᱩᱥᱤ ᱨᱟᱹᱥᱠᱟᱹ ᱛᱮ ᱛᱮᱦᱮᱧ ᱞᱮ ᱠᱚᱭᱮᱫ ᱢᱮᱭᱟ, ᱡᱩᱫᱤ ᱵᱟᱢ ᱮᱢᱟ ᱞᱮᱭᱟ, ᱫᱟᱨᱟᱭ ᱠᱟᱱ ᱡᱚᱠᱷᱟ ᱫᱚ ᱟᱫᱚ ᱱᱤᱠᱟᱹ ᱫᱚ ᱱᱟᱜ ᱵᱟᱞᱮ ᱦᱤᱡᱩᱜᱼᱟ᱾ ᱥᱟᱱᱛᱟᱲ ᱠᱚ ᱡᱟᱦᱟᱸ ᱞᱮᱠᱟ ᱵᱤᱨ ᱥᱮᱸᱫᱽᱨᱟ ᱨᱮᱠᱚ ᱥᱮᱸᱫᱽᱨᱟᱭᱟ, ᱡᱟᱦᱟᱸᱭᱟᱜ ᱥᱟᱯᱟᱵ ᱛᱟᱞᱮ ᱢᱮᱱᱟᱜᱼᱟ, ᱚᱱᱟ ᱠᱚ ᱥᱟᱯᱟᱵ ᱠᱟᱛᱮ ᱥᱟᱡᱟᱣ ᱥᱟᱯᱲᱟᱣ ᱠᱟᱛᱮ ᱫᱚᱦᱲᱟ ᱟᱨᱦᱚᱸ ᱞᱮ ᱠᱚᱭᱮᱭᱟ ᱥᱚᱨᱠᱟᱨ᱾ ᱟᱨ ᱡᱩᱫᱤ ᱱᱟᱜ ᱵᱟᱭ ᱮᱢᱟ ᱞᱮᱭᱟ, ᱤᱱᱟᱹ ᱠᱷᱟᱱ ᱫᱚ ᱥᱤᱫᱩ ᱠᱟᱹᱱᱦᱩ, ᱛᱤᱞᱠᱟᱹ ᱢᱩᱨᱢᱩ ᱛᱟᱠᱚ ᱡᱟᱦᱟᱸ ᱞᱮᱠᱟ ᱠᱚ ᱠᱟᱹᱢᱤ ᱞᱮᱫ ᱛᱟᱦᱮᱸ ᱠᱟᱱᱟ, ᱚᱱᱟ ᱠᱚᱫᱚ ᱠᱟᱹᱢᱤ ᱛᱮᱜᱮ ᱦᱩᱭᱩᱜᱼᱟ ᱢᱮᱱᱛᱮ ᱞᱮ ᱢᱮᱱᱮᱫᱼᱟ᱾ ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱦᱟᱸ ᱫᱚ ᱡᱩᱫᱤ ᱵᱟᱭ ᱟᱸᱡᱚᱢᱟ ᱥᱚᱨᱠᱟᱨ ᱱᱟᱦᱟᱜ ᱢᱮᱱ ᱠᱟᱛᱮ ᱛᱟᱹᱠᱤᱱ ᱡᱮᱞᱟ ᱯᱟᱨᱜᱟᱱᱟ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱ ᱵᱚ ᱠᱩᱞᱤ ᱠᱤᱱᱟ ᱛᱮᱦᱮᱧᱟᱜ ᱤᱫᱤ ᱠᱟᱛᱮ᱾ ᱟᱪᱪᱷᱟ ᱜᱚᱢᱠᱮ, ᱪᱮᱫ ᱞᱮᱠᱟ ᱵᱩᱡᱷᱟᱹᱜ ᱠᱟᱱᱟ? ᱡᱟᱦᱳ ᱛᱮᱦᱮᱧ ᱱᱚᱣᱟ 168ᱛᱚᱢᱚ ᱥᱤᱫᱩ ᱠᱟᱹᱱᱦᱩ ᱦᱩᱞ ᱢᱟᱹᱦᱤᱛ ᱡᱟᱦᱟᱸ ᱱᱚᱰᱮ ᱢᱟᱱᱟᱣ ᱠᱟᱱᱟ, ᱱᱚᱰᱮ ᱡᱟᱦᱟᱸ ᱠᱩᱲᱤ ᱠᱚᱲᱟ ᱟᱨ ᱢᱟᱹᱡᱷᱤ ᱯᱟᱨᱜᱟᱱᱟ ᱠᱚ ᱟᱨ ᱥᱟᱶᱛᱟ ᱫᱚᱨᱚᱫᱤᱭᱟᱹ ᱠᱚ ᱡᱟᱦᱟᱸ ᱠᱚ ᱥᱚᱦᱚᱨ ᱥᱮᱴᱮᱨ ᱟᱠᱟᱱᱟ, ᱟᱹᱰᱤ ᱫᱚᱢᱮᱞ ᱫᱚᱢᱮᱞ ᱱᱚᱣᱟ ᱢᱤᱪᱷᱤᱞ ᱨᱮᱠᱚ ᱥᱮᱞᱮᱫ ᱟᱠᱟᱱᱟ᱾ ᱚᱱᱟᱛᱮ ᱟᱹᱰᱤ ᱨᱟᱹᱥᱠᱟᱹ ᱟᱨ ᱟᱹᱰᱤ ᱨᱚᱢᱚᱡᱽ ᱞᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱤᱛ ᱟᱵᱚ ᱵᱚ ᱵᱟᱲᱟᱭᱟ ᱫᱚ ᱛᱤᱱᱟᱹᱜ ᱜᱟᱱ ᱱᱚᱜᱼᱚᱭ ᱡᱟᱦᱟᱸ ᱵᱚ ᱠᱩᱞᱤ ᱠᱮᱫ ᱠᱚᱣᱟ ᱫᱚ ᱟᱹᱰᱤ ᱜᱟᱱ ᱦᱚᱲ ᱜᱮᱠᱚ ᱵᱟᱲᱟᱭᱟ, ᱟᱨ ᱛᱤᱱᱟᱹᱜ ᱜᱟᱱ ᱦᱚᱲ ᱫᱚ ᱵᱟᱝ ᱠᱚ ᱵᱟᱲᱟᱭ ᱟᱠᱟᱫ ᱫᱚ ᱱᱚᱰᱮ ᱪᱮᱫᱟᱜ ᱠᱚ ᱦᱮᱡ ᱟᱠᱟᱱᱟ ᱢᱮᱱᱛᱮ᱾ ᱢᱮᱱᱠᱷᱟᱱ ᱢᱮᱠᱥᱤᱢᱟᱢ ᱦᱚᱲ ᱜᱮᱠᱚ ᱵᱟᱲᱟᱭ ᱟᱠᱟᱫ ᱫᱚ ᱱᱚᱰᱮ ᱨᱟᱞᱤ ᱞᱟᱹᱜᱤᱫ ᱵᱚ ᱦᱮᱡ ᱟᱠᱟᱱᱟ ᱵᱟ ᱟᱵᱚ ᱚᱞ ᱪᱤᱠᱤ ᱞᱟᱹᱜᱤᱫ ᱵᱚ ᱦᱮᱡ ᱟᱠᱟᱱᱟ ᱢᱮᱱᱛᱮ᱾ ᱛᱚᱵᱮ ᱠᱮᱢᱮᱨᱟᱢᱮᱱ ᱥᱩᱱᱤᱞ ᱥᱟᱞᱟᱜ ᱱᱚᱣᱟ ᱜᱨᱟᱣᱩᱱᱰ ᱡᱤᱨᱳ ᱠᱷᱚᱱᱟᱜ ᱤᱧ ᱨᱚᱢᱮᱥ, ᱦᱚ ᱥᱟᱱᱛᱟᱲᱤ ᱱᱤᱭᱩᱡᱽ᱾